ᱤᱧ ᱜᱮᱰᱮ ᱫᱚ ᱢᱟᱥᱮ ᱮ ᱛᱟᱞᱟ ᱵᱟᱹᱦᱩᱱᱟ᱾ ᱤᱱᱟᱹ ᱯᱚᱭᱥᱟ ᱫᱚ ᱢᱟᱹᱱᱤ ᱵᱮᱜᱮᱢ ᱦᱤᱲᱤᱧ ᱠᱮᱫ ᱫᱚ᱾ ᱨᱟᱴ ᱯᱟᱴᱮᱢ ᱥᱟᱹᱛᱤᱱᱟ, ᱦᱚᱨᱟ ᱪᱤᱨᱮᱢ ᱥᱤᱸᱫᱩᱨᱟᱱᱟ᱾ ᱨᱟᱴ ᱯᱟᱴᱮᱢ ᱥᱟᱹᱛᱤᱱᱟ, ᱦᱚᱨᱟ ᱪᱤᱨᱮᱢ ᱥᱤᱸᱫᱩᱨᱟᱱᱟ᱾ ᱮ ᱛᱟᱞᱟ ᱵᱟᱹᱦᱩᱱᱟ, ᱮ ᱛᱟᱞᱟ ᱵᱟᱹᱦᱩᱱᱟ, ᱯᱚᱭᱥᱟ ᱫᱚ ᱢᱟᱹᱱᱤ ᱵᱮᱜᱮᱢ ᱦᱤᱲᱤᱧ ᱠᱮᱫ ᱫᱚ᱾ ᱢᱟᱥᱮ ᱮ ᱛᱟᱞᱟ ᱵᱟᱹᱦᱩᱱᱟ, ᱮ ᱛᱟᱞᱟ ᱵᱟᱹᱦᱩᱱᱟ, ᱯᱚᱭᱥᱟ ᱫᱚ ᱢᱟᱹᱱᱤ ᱵᱮᱜᱮᱢ ᱦᱤᱲᱤᱧ ᱠᱮᱫ ᱫᱚ᱾ ᱯᱷᱳᱱ ᱛᱮ ᱢᱟᱢ ᱨᱚᱯᱚᱲ ᱠᱟᱱ, ᱠᱷᱟᱫᱟ ᱠᱷᱟᱫᱮᱢ ᱞᱟᱸᱫᱟ ᱠᱟᱱ᱾ ᱯᱷᱳᱱ ᱛᱮ ᱢᱟᱢ ᱨᱚᱯᱚᱲ ᱠᱟᱱ, ᱠᱷᱟᱫᱟ ᱠᱷᱟᱫᱮᱢ ᱞᱟᱸᱫᱟ ᱠᱟᱱ᱾ ᱮ ᱛᱟᱞᱟ ᱵᱟᱹᱦᱩᱱᱟ, ᱮ ᱛᱟᱞᱟ ᱵᱟᱹᱦᱩᱱᱟ, ᱞᱮᱸᱜᱟ ᱫᱷᱟᱨᱮ ᱜᱚᱜᱚ ᱜᱮᱸᱫᱟᱜ ᱯᱩᱡᱩᱨᱚᱜ ᱠᱟᱱ᱾ ᱢᱟᱥᱮ ᱮ ᱛᱟᱞᱟ ᱵᱟᱹᱦᱩᱱᱟ, ᱮ ᱛᱟᱞᱟ ᱵᱟᱹᱦᱩᱱᱟ, ᱞᱮᱸᱜᱟ ᱫᱷᱟᱨᱮ ᱜᱚᱜᱚ ᱜᱮᱸᱫᱟᱜ ᱯᱩᱡᱩᱨᱚᱜ ᱠᱟᱱ᱾ ᱨᱟᱴ ᱯᱟᱴᱮᱢ ᱥᱟᱹᱛᱤᱱᱟ, ᱦᱚᱨᱟ ᱪᱤᱨᱮᱢ ᱥᱤᱸᱫᱩᱨᱟᱱᱟ᱾ ᱨᱟᱴ ᱯᱟᱴᱮᱢ ᱥᱟᱹᱛᱤᱱᱟ, ᱦᱚᱨᱟ ᱪᱤᱨᱮᱢ ᱥᱤᱸᱫᱩᱨᱟᱱᱟ᱾ ᱮ ᱛᱟᱞᱟ ᱵᱟᱹᱦᱩᱱᱟ, ᱮ ᱛᱟᱞᱟ ᱵᱟᱹᱦᱩᱱᱟ, ᱞᱮᱸᱜᱟ ᱫᱷᱟᱨᱮ ᱜᱚᱜᱚ ᱜᱮᱸᱫᱟᱜ ᱵᱩᱡᱩᱨᱚᱜ ᱠᱟᱱ᱾ ᱢᱟᱥᱮ ᱮ ᱛᱟᱞᱟ ᱵᱟᱹᱦᱩᱱᱟ, ᱮ ᱛᱟᱞᱟ ᱵᱟᱹᱦᱩᱱᱟ, ᱯᱚᱭᱥᱟ ᱫᱚ ᱢᱟᱹᱱᱤ ᱵᱮᱜᱮᱢ ᱦᱤᱲᱤᱧ ᱠᱮᱫ ᱫᱚ᱾ ᱢᱟᱥᱮ ᱮ ᱛᱟᱞᱟ ᱵᱟᱹᱦᱩᱱᱟ, ᱮ ᱛᱟᱞᱟ ᱵᱟᱹᱦᱩᱱᱟ, ᱞᱮᱸᱜᱟ ᱫᱷᱟᱨᱮ ᱜᱚᱜᱚ ᱜᱮᱸᱫᱟᱜ ᱵᱩᱡᱩᱨᱚᱜ ᱠᱟᱱ᱾ ᱢᱟᱥᱮ ᱮ ᱛᱟᱞᱟ ᱵᱟᱹᱦᱩᱱᱟ, ᱮ ᱛᱟᱞᱟ ᱵᱟᱹᱦᱩᱱᱟ᱾ ᱯᱚᱭᱥᱟ ᱫᱚ ᱢᱟᱹᱱᱤ ᱵᱮᱜᱮᱢ ᱦᱤᱲᱤᱧ ᱠᱮᱫ ᱫᱚ᱾ ᱠᱩᱲᱤ ᱠᱚ ᱡᱚᱛᱚᱧ ᱵᱤᱫᱟᱹᱭ ᱠᱟᱜ ᱠᱚᱣᱟ᱾ ᱥᱟᱺᱜᱤᱧ ᱧᱚᱜ ᱨᱮᱱ ᱫᱚᱠᱚ ᱪᱟᱞᱟᱣ ᱮᱱᱟ, ᱥᱩᱨ ᱧᱚᱜ ᱨᱮᱱ ᱫᱚ ᱢᱮᱱᱟᱜ ᱟᱠᱟᱫ ᱠᱤᱱᱟ᱾ ᱯᱮ ᱦᱚᱲ ᱢᱮᱱᱟᱜ ᱟᱠᱟᱫ ᱠᱚᱣᱟ᱾ ᱯᱮ ᱦᱚᱲ ᱠᱚ ᱵᱟᱥᱟᱭᱮᱱᱟ ᱟᱞᱮ ᱚᱲᱟᱜ ᱨᱮ᱾ ᱵᱟᱥᱟᱭᱮᱱᱟ ᱠᱚ, ᱵᱟᱥᱟ ᱠᱟᱛᱮ ᱪᱮᱫ ᱪᱤᱠᱟᱹ ᱠᱮᱫᱟᱭ? ᱛᱟᱦᱮᱸᱭᱮᱱᱟ ᱠᱚ᱾ ᱛᱟᱦᱮᱸᱭᱮᱱᱟ ᱠᱚ, ᱪᱮᱫ ᱪᱤᱠᱟᱹᱭᱮᱱᱟ? ᱛᱟᱦᱞᱮ ᱧᱤᱫᱟᱹ ᱟᱨᱚ ᱫᱚᱢᱮ ᱫᱟᱜ ᱠᱮᱜᱼᱟᱭ᱾ ᱧᱤᱫᱟᱹ ᱡᱚᱠᱷᱚᱱᱮ ᱫᱟᱜ ᱠᱮᱜᱼᱟ ᱫᱚᱢᱮ, ᱜᱟᱰᱟ ᱠᱚᱦᱚᱸ ᱵᱟᱱ ᱮᱱᱟ᱾ ᱪᱤᱠᱟᱹ ᱛᱮᱠᱚ ᱯᱟᱨᱚᱢᱚᱜᱼᱟ? ᱟᱹᱰᱤ ᱡᱚᱴᱤᱞ ᱨᱮ ᱯᱟᱲᱟᱣ ᱮᱱᱟ᱾ ᱡᱚᱠᱷᱚᱱ ᱟᱹᱰᱤ ᱡᱚᱴᱤᱞ ᱨᱮ ᱯᱟᱲᱟᱣ ᱮᱱᱟ, ᱛᱚᱠᱷᱚᱱ ᱠᱷᱟᱱᱤᱧ ᱢᱮᱱᱫᱟ, ᱱᱩᱠᱩ ᱫᱚᱧ ᱫᱚᱦᱚ ᱠᱟᱠᱚᱣᱟ, ᱛᱮᱦᱮᱧ ᱜᱟᱯᱟ ᱥᱮᱛᱟᱜ ᱤᱧ ᱵᱤᱫᱟᱹᱭ ᱠᱚᱣᱟ᱾ ᱛᱟᱦᱞᱮᱧ ᱫᱚᱦᱚᱭᱮᱫ ᱠᱚᱣᱟ ᱡᱚᱠᱷᱚᱱ, ᱢᱤᱫᱴᱤᱡ ᱠᱩᱲᱤ ᱟᱨ ᱵᱟᱨᱭᱟ ᱠᱚᱲᱟ ᱢᱮᱱᱟᱜ ᱟᱠᱟᱫ ᱠᱚᱣᱟ ᱥᱟᱨᱮᱡ᱾ ᱛᱟᱦᱞᱮ ᱢᱤᱫᱴᱤᱡ ᱜᱮ ᱛᱟᱞᱮᱭᱟ ᱚᱲᱟᱜ, ᱚᱸᱰᱮ ᱜᱮ ᱵᱟᱹᱦᱩ ᱜᱤᱫᱽᱨᱟᱹ, ᱤᱧ ᱵᱟᱵᱟ, ᱤᱧ ᱟᱭᱳ, ᱵᱩᱰᱷᱤ, ᱛᱷᱟᱨᱯᱟᱜ ᱛᱷᱩᱨᱯᱚᱜ ᱢᱮᱱᱟᱜ ᱠᱚ ᱛᱟᱞᱮ ᱚᱲᱟᱜ ᱨᱮ᱾ ᱢᱤᱫᱴᱟᱝ ᱚᱲᱟᱜ ᱨᱮᱜᱮ ᱞᱮ ᱛᱟᱦᱮᱸᱭᱮᱱᱟ᱾ ᱫᱚᱢᱮ ᱨᱮᱸᱜᱮᱡ ᱦᱚᱲ, ᱚᱠᱟᱨᱮᱢ ᱧᱟᱢᱟ? ᱛᱟᱦᱞᱮ ᱢᱮᱱ ᱫᱟᱞᱮ ᱢᱤᱫᱴᱟᱝ ᱚᱲᱟᱜ ᱨᱮᱜᱮ ᱵᱚᱱ ᱡᱟᱹᱯᱤᱫᱟ᱾ ᱟᱞᱮ ᱢᱤᱫ ᱫᱷᱟᱨᱮ ᱞᱮ ᱡᱟᱹᱯᱤᱫ ᱠᱮᱜᱼᱟ, ᱟᱨ ᱩᱱᱠᱩ ᱚᱨᱠᱮᱥᱴᱟᱨ ᱠᱚᱲᱟ ᱠᱩᱲᱤ ᱢᱤᱫ ᱴᱷᱮᱱ ᱞᱮ ᱜᱤᱛᱤᱡ ᱠᱮᱫ ᱠᱚᱣᱟ᱾ ᱟᱫᱚᱧ ᱢᱮᱱᱫᱟ, ᱯᱚᱨᱮᱛᱤᱧ ᱩᱭᱦᱟᱹᱨ ᱜᱚᱫ ᱠᱮᱜᱼᱟ, ᱠᱚᱲᱟ ᱠᱩᱲᱤ ᱫᱚ ᱢᱤᱫ ᱴᱷᱮᱱ ᱜᱤᱛᱤᱡ ᱵᱟᱝ ᱜᱟᱱᱚᱜᱼᱟ᱾ ᱛᱟᱦᱞᱮ ᱢᱤᱫ ᱴᱷᱮᱱ ᱡᱚᱠᱷᱚᱱ ᱜᱤᱛᱤᱡ ᱵᱟᱝ ᱜᱟᱱᱚᱜᱼᱟ, ᱯᱟᱹᱴᱭᱟᱹ ᱢᱤᱫᱴᱤᱡ ᱛᱟᱦᱮᱸ ᱠᱟᱱᱟ, ᱛᱟᱞᱟᱨᱤᱧ ᱜᱟᱸᱰᱮᱭᱟᱜ ᱠᱚᱣᱟ᱾ ᱯᱟᱹᱴᱭᱟᱹ ᱛᱟᱱᱟᱜ ᱜᱟᱸᱰᱮ ᱠᱟᱛᱮ ᱨᱮᱦᱚᱸ ᱟᱴᱚᱠ ᱠᱟᱜ ᱦᱩᱭᱩᱜᱼᱟ ᱨᱟᱥᱛᱟ ᱫᱚ᱾ ᱛᱟᱦᱞᱮ ᱯᱟᱹᱴᱭᱟᱹᱧ ᱜᱟᱸᱰᱮᱭᱟᱜ ᱠᱚᱣᱟ, ᱧᱤᱫᱟᱹ ᱟᱸᱜᱟᱭᱮᱱᱟ᱾ ᱛᱟᱦᱞᱮ ᱡᱚᱠᱷᱚᱱ ᱥᱮᱛᱟᱜ ᱵᱮᱲᱟᱧ ᱵᱤᱫᱟᱹᱭ ᱦᱚᱴᱚ ᱠᱟᱠᱚ ᱠᱟᱱᱟ, ᱥᱮᱛᱟᱜ ᱵᱮᱲᱟ ᱡᱚᱠᱷᱚᱱ ᱵᱤᱫᱟᱹᱭᱤᱧ ᱪᱟᱞᱟᱣ ᱠᱟᱱᱟ, ᱜᱟᱰᱟ ᱫᱚ ᱵᱟᱱ ᱟᱠᱟᱱᱟ᱾ ᱢᱟᱱᱮ ᱦᱚᱞᱟ ᱨᱮ ᱫᱟᱜ ᱟᱠᱟᱜᱼᱟᱭ, ᱧᱤᱫᱟᱹ ᱪᱤᱠᱟᱹᱛᱮᱢ ᱵᱤᱫᱟᱹᱭ ᱠᱚᱣᱟ? ᱛᱟᱦᱞᱮ ᱟᱞᱮ ᱫᱚᱞᱮ ᱯᱟᱨᱚᱢ ᱫᱟᱲᱮᱭᱟᱜᱼᱟ, ᱜᱟᱰᱟ ᱫᱷᱟᱨᱮ ᱦᱚᱲ ᱠᱟᱱᱟᱞᱮ᱾ ᱛᱟᱦᱞᱮ ᱢᱤᱫᱴᱟᱝ ᱠᱚᱲᱟᱭ ᱢᱮᱱ ᱜᱚᱫ ᱠᱮᱜᱼᱟᱭ, ᱢᱮᱱᱫᱟ, "ᱤᱧ ᱫᱚ ᱜᱟᱰᱟ ᱫᱷᱟᱨᱮ ᱠᱚᱲᱟ ᱠᱟᱱ ᱜᱤᱭᱟᱹᱧ, ᱯᱟᱨᱚᱢ ᱫᱟᱲᱮᱭᱟᱜ ᱟᱹᱧ᱾" ᱛᱟᱦᱞᱮ ᱩᱱᱤ ᱫᱚ ᱱᱟᱜ ᱠᱳᱱᱳ ᱨᱚᱠᱚᱢᱮ ᱯᱟᱨᱚᱢᱮᱱᱟᱭ᱾ ᱛᱟᱦᱞᱮ ᱩᱱᱤ ᱯᱟᱨᱚᱢᱮᱱᱟᱭ᱾ ᱟᱪᱪᱷᱟ, ᱟᱨ ᱢᱤᱫᱴᱟᱝ ᱠᱚᱲᱟ ᱫᱚ, ᱩᱱᱤ ᱦᱚᱸᱭ ᱢᱮᱱᱫᱟᱭ, "ᱱᱚᱣᱟ ᱜᱟᱰᱟ ᱫᱚ ᱤᱧ ᱫᱚ ᱴᱟᱸᱰᱟ ᱛᱮᱜᱤᱧ ᱯᱟᱨᱚᱢᱟ, ᱱᱚᱣᱟ ᱫᱚ ᱪᱮᱫ ᱜᱟᱰᱟ ᱠᱟᱱᱟ?" ᱤ ᱵᱟᱵᱟᱨᱮ, ᱢᱟᱭᱟ ᱴᱟᱸᱰᱟ ᱛᱮ ᱯᱟᱨᱚᱢᱟᱭ᱾ ᱛᱚᱠᱷᱚᱱ ᱠᱷᱟᱱ ᱜᱮ ᱩᱱᱤ ᱟᱨ ᱢᱤᱫᱴᱟᱝ ᱠᱩᱲᱤ ᱛᱟᱦᱮᱸ ᱠᱟᱱᱟᱭ, ᱩᱱᱤ ᱢᱮᱱᱫᱟᱭ, "ᱩᱱ ᱢᱟᱨᱟᱝ ᱧᱤᱫᱟᱹ ᱨᱮ ᱯᱟᱹᱴᱭᱟᱹ ᱵᱟᱢ ᱫᱚᱱ ᱯᱟᱨᱚᱢ ᱫᱟᱲᱮᱭᱟᱫᱟ, ᱴᱟᱸᱰᱟᱭ ᱴᱟᱸᱰᱟ ᱯᱟᱨᱚᱢᱟ᱾" ᱱᱚᱜᱼᱚ ᱱᱚᱝᱠᱟᱱ ᱚᱨᱠᱮᱥᱴᱟᱨ ᱠᱚᱲᱟ ᱠᱩᱲᱤ ᱠᱚ, ᱴᱷᱤᱠ ᱜᱮᱭᱟ, ᱵᱟᱠᱚ ᱞᱟᱹᱭ ᱠᱟᱫᱟ, ᱩᱥᱩᱞ ᱵᱩᱨᱩ ᱫᱚ ᱥᱟᱺᱜᱤᱧ ᱠᱷᱚᱱ ᱜᱮ ᱧᱮᱞ ᱡᱚᱝ ᱪᱚᱨᱚᱠ, ᱥᱩᱨ ᱠᱷᱚᱱ ᱫᱚ ᱵᱟᱝᱟ᱾ ᱩᱥᱩᱞ ᱵᱩᱨᱩ ᱫᱚ ᱥᱟᱺᱜᱤᱧ ᱠᱷᱚᱱ ᱜᱮ ᱧᱮᱞ ᱡᱚᱝ ᱪᱚᱨᱚᱠ, ᱥᱩᱨ ᱠᱷᱚᱱ ᱫᱚ ᱵᱟᱝᱟ᱾ ᱟᱨ ᱟᱞᱮ ᱨᱮᱱ ᱚᱨᱠᱮᱥᱴᱟᱨ ᱠᱩᱲᱤ ᱠᱚᱫᱚ ᱧᱤᱫᱟᱹ ᱵᱷᱳᱨ ᱜᱮ ᱧᱮᱞ ᱡᱚᱝ ᱪᱚᱨᱚᱠ, ᱥᱤᱧ ᱵᱷᱳᱨ ᱫᱚ ᱵᱟᱝᱟ᱾ ᱟᱞᱚᱯᱮ ᱩᱭᱦᱟᱹᱨᱟ ᱚᱱᱟ ᱠᱚᱫᱚ, ᱦᱳᱭ ᱥᱮ? ᱛᱚ ᱴᱷᱤᱠᱟᱹᱱ ᱜᱮᱭᱟ᱾ ᱟᱪᱪᱷᱟ, ᱟᱨ ᱢᱤᱫᱴᱟᱝ ᱨᱮᱠᱚᱨᱰ ᱰᱮᱱᱥ ᱦᱩᱭᱩᱜᱼᱟ, ᱚᱱᱟ ᱛᱟᱭᱱᱚᱢ